ᱛᱚ ᱭᱟᱨ ᱜᱟᱛᱮ ᱠᱚᱯᱮ ᱧᱮᱞ ᱫᱟᱲᱮᱭᱟᱜ ᱠᱟᱱᱟ, ᱟᱨ ᱩᱱᱟᱹᱜ ᱟᱹᱜᱩ ᱦᱩᱭᱱᱟ, ᱠᱚᱢ ᱥᱮ ᱠᱚᱢ ᱢᱤᱫ ᱴᱨᱟᱠᱴᱟᱨ ᱫᱚ ᱦᱩᱭᱮᱱ ᱜᱮᱭᱟ ᱞᱟᱜᱽᱵᱷᱟᱜᱽ ᱨᱮ᱾ ᱟᱨ ᱱᱤᱛᱚᱜ ᱫᱚ ᱜᱚᱜ ᱜᱚᱜ ᱛᱮ ᱮᱠᱫᱚᱢ ᱞᱚᱞᱚ ᱜᱮ ᱥᱟᱸᱦᱮᱫ ᱦᱩᱭᱱᱟ, ᱪᱮᱫᱟᱜ ᱥᱮ ᱞᱚᱦᱚᱫ ᱟᱠᱟᱱᱟ ᱯᱤᱸᱰᱟᱹ ᱟᱨ ᱟᱹᱰᱤ ᱡᱳᱨ ᱦᱟᱢᱟᱞ ᱟᱠᱟᱱᱟ᱾ ᱛᱚ ᱜᱚᱜ ᱜᱚᱜ ᱛᱮ ᱯᱩᱸᱰ ᱪᱟᱵᱟ ᱦᱩᱭᱱᱟ ᱮᱠᱫᱚᱢ ᱯᱩᱨᱟᱹ᱾ ᱧᱮᱞ ᱫᱟᱲᱮᱭᱟᱜ ᱠᱟᱱᱟ ᱚᱱᱮ ᱚᱱᱠᱟ᱾ ᱟᱨ ᱦᱟᱸᱰᱮ ᱵᱤᱸᱰᱟᱹ ᱤᱫᱤ ᱦᱩᱭ ᱠᱟᱱᱟ ᱠᱚᱢ ᱥᱮ ᱠᱚᱢ᱾ ᱟᱨ ᱱᱤᱛᱚᱜ 20 ᱵᱤᱸᱰᱟᱹ, 30 ᱵᱤᱸᱰᱟᱹ ᱜᱟᱱ ᱛᱮᱦᱮᱧᱚᱜ ᱦᱩᱭᱩᱜᱼᱟ᱾ ᱟᱨ ᱱᱚᱣᱟ ᱵᱟᱹᱠᱤ ᱵᱟᱪᱮ ᱱᱚᱛᱮ ᱥᱟᱨᱮᱡ ᱠᱟᱱ ᱜᱮᱭᱟ, ᱚᱱᱟ ᱢᱟ ᱢᱮᱱᱟᱜ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱫᱩᱜ ᱠᱟᱱᱟ ᱦᱟᱸᱜ᱾ ᱛᱚ ᱱᱚᱛᱮ ᱥᱟᱨᱮᱡ ᱠᱟᱱ ᱜᱮᱭᱟ, ᱢᱮᱱᱠᱷᱟᱱ ᱱᱚᱣᱟ ᱦᱚᱸ ᱤᱫᱤ ᱦᱩᱭᱩᱜᱼᱟ, ᱚᱱᱟ ᱫᱚ ᱜᱟᱯᱟ ᱦᱟᱸᱜ ᱤᱫᱤ ᱦᱩᱭᱩᱜᱼᱟ᱾ ᱛᱚ ᱛᱮᱦᱮᱧ ᱫᱚ ᱪᱮᱫᱟᱜ ᱥᱮ ᱥᱚᱢᱚᱭ ᱦᱚᱸ 4 ᱵᱟᱡᱟᱣ ᱜᱚᱫ ᱮᱱᱟ᱾ ᱛᱚ 4 ᱵᱟᱡᱟᱣ ᱮᱱᱟ᱾ ᱛᱚ ᱱᱤᱛᱚᱜ ᱫᱚ ᱟᱨ 1 ᱜᱷᱚᱱᱴᱟ ᱠᱷᱟᱱ ᱫᱚ ᱯᱩᱨᱟᱹ ᱟᱹᱭᱩᱵᱚᱜ ᱥᱚᱢᱚᱭ ᱵᱟᱭ ᱛᱟᱦᱮᱱ ᱠᱟᱱᱟ, ᱪᱮᱫᱟᱜ ᱥᱮ ᱟᱫᱷᱟᱨ ᱥᱚᱢᱚᱭ ᱩᱱᱟᱹᱜ ᱵᱟᱭ ᱴᱤᱠᱟᱹᱣᱮᱫᱼᱟ᱾ ᱛᱚ ᱵᱟᱲᱟᱭᱮᱫ ᱜᱮᱭᱟᱵᱚᱱ, ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱥᱟᱨᱮᱡᱚᱜᱼᱟ ᱱᱚᱣᱟ ᱟᱲᱮ ᱛᱮᱭᱟᱜ᱾ ᱟᱨ ᱯᱮ ᱧᱮᱞ ᱫᱟᱲᱮᱭᱟᱜ ᱠᱟᱱᱟ ᱦᱟᱱᱟ ᱟᱲᱮ, ᱚᱱᱟ ᱠᱷᱤᱡᱩᱨ ᱧᱮᱞᱚᱜ ᱠᱟᱱᱟ, ᱚᱱᱟ ᱟᱲᱮ ᱫᱚ ᱤᱫᱤ ᱥᱟᱯᱷᱟᱜᱼᱟ ᱛᱤᱦᱤᱧ ᱨᱮᱜᱮ᱾ ᱟᱨ ᱛᱚ ᱟᱹᱰᱤᱜᱟᱱ ᱦᱟᱢᱟᱞ ᱠᱟᱱᱟ ᱵᱷᱟᱹᱭ, ᱪᱮᱫᱟᱜ ᱥᱮ ᱞᱚᱦᱚᱫ ᱱᱚᱣᱟ ᱠᱷᱮᱛ ᱨᱮᱭᱟᱜ ᱡᱟᱦᱟᱸ ᱫᱟᱜ ᱠᱷᱮᱛ ᱨᱮᱭᱟᱜ ᱵᱤᱸᱰᱟᱹ ᱫᱚ ᱟᱹᱰᱤ ᱦᱟᱢᱟᱞ ᱜᱮᱭᱟ᱾ ᱯᱮᱭᱟ ᱟᱹᱰᱤ ᱪᱮ ᱯᱩᱱᱭᱟ ᱠᱷᱚᱱ ᱪᱟᱰᱟ ᱵᱟᱢ ᱜᱚᱜ ᱫᱟᱲᱮᱭᱟᱜᱼᱟ᱾ ᱛᱚ ᱮᱠᱫᱚᱢ ᱵᱷᱟᱹᱭ ᱜᱚᱜ ᱜᱚᱜ ᱛᱮ ᱞᱚᱞᱚ ᱜᱮ ᱥᱟᱸᱦᱮᱫ ᱵᱩᱡᱷᱟᱹᱜ ᱠᱟᱱᱟ, ᱪᱮᱫ ᱞᱮᱠᱟ ᱮᱠᱫᱚᱢ᱾ ᱟᱨ ᱢᱟᱱᱮ ᱞᱩᱴᱤ ᱠᱚᱦᱚᱸ ᱨᱚᱦᱚᱲ ᱩᱛᱟᱹᱨᱚᱜ ᱠᱟᱱᱟ, ᱪᱮᱫᱟᱜ ᱥᱮ ᱵᱷᱟᱹᱭ ᱪᱮᱫ ᱠᱚ ᱢᱮᱱᱟ, ᱠᱷᱮᱛ ᱞᱚᱦᱚᱫ, ᱱᱚᱣᱟ ᱫᱟᱜ ᱠᱷᱮᱛ ᱨᱮᱭᱟᱜ ᱵᱤᱸᱰᱟᱹ ᱫᱚ ᱥᱮ ᱟᱹᱰᱤ ᱜᱮ ᱦᱟᱢᱟᱞ ᱜᱮᱭᱟ᱾ ᱪᱮᱫᱟᱜ ᱟᱨ ᱚᱱᱟ ᱵᱟᱹᱫᱽ ᱠᱷᱮᱛ ᱠᱟᱱᱟ ᱛᱚ, ᱵᱟᱹᱭᱦᱟᱹᱲ ᱠᱷᱮᱛ ᱠᱟᱱᱟ, ᱥᱚᱨᱤ, ᱵᱟᱹᱭᱦᱟᱹᱲ ᱠᱷᱮᱛ ᱠᱟᱱᱟ ᱥᱮ, ᱫᱟᱜ ᱨᱮ ᱛᱟᱦᱮᱱ ᱜᱮᱭᱟ᱾ ᱟᱨ ᱵᱟᱹᱫᱽ ᱨᱮᱭᱟᱜ ᱫᱚ ᱛᱷᱚᱲᱟ ᱚᱱᱟ ᱫᱚ ᱨᱟᱣᱟᱞ ᱜᱮᱭᱟ, ᱪᱮᱫᱟᱜ ᱥᱮ ᱚᱱᱟ ᱫᱟᱜ ᱵᱟᱝ ᱛᱟᱦᱮᱱᱟ ᱟᱨ ᱨᱚᱦᱚᱲ ᱠᱟᱛᱮ ᱯᱩᱨᱟᱹ ᱡᱷᱟᱱᱡᱷᱟᱱᱟᱣ ᱠᱚᱜᱼᱟ᱾ ᱚᱱᱟ ᱨᱮᱫᱚ ᱩᱱᱟᱹᱜ ᱫᱚ ᱪᱮᱫ ᱠᱚ ᱢᱮᱱᱟ, ᱵᱟᱝ ᱦᱟᱢᱟᱞᱟ᱾ ᱚᱱᱟ ᱫᱚ ᱥᱮ ᱢᱚᱬᱮ ᱜᱚᱴᱮᱡ ᱚᱱᱟ ᱦᱚᱸ ᱜᱚᱜ᱾ ᱛᱚ ᱱᱚᱜᱼᱚ ᱱᱚᱝᱠᱟ ᱯᱤᱸᱰᱟᱹ ᱛᱮ ᱛᱟᱲᱟᱢ ᱦᱩᱭ ᱠᱟᱜᱼᱟᱹᱧ᱾ ᱟᱨ ᱛᱚ ᱤᱱᱟᱹᱜ ᱵᱤᱸᱰᱟᱹ ᱥᱟᱨᱮᱡ ᱠᱟᱱᱟ ᱱᱚᱸᱰᱮ ᱠᱷᱚᱡ᱾ ᱦᱮᱸ? ᱛᱤᱨᱮ ᱟᱫᱚ? ᱱᱤᱛᱚᱜ ᱟᱫᱚ ᱟᱨ ᱛᱷᱚᱲᱟ ᱜᱟᱱᱤᱧ ᱤᱫᱤ ᱞᱮᱜᱮ ᱮᱱᱛᱮ, ᱟᱫᱚ ᱱᱟᱥᱮᱭᱟᱜ ᱵᱮᱨᱟ ᱤᱭᱟᱹ ᱧᱚᱜ ᱦᱚᱪᱚᱣᱟᱭ᱾ ᱦᱮᱸ, ᱟᱪᱪᱷᱟ᱾ ᱚᱱᱛᱮ ᱨᱮ ᱜᱟᱛᱮ ᱠᱚ ᱢᱤᱫᱴᱮᱱ ᱩᱱᱤ ᱛᱮᱧᱟᱝ ᱦᱚᱲ ᱢᱤᱫᱴᱮᱱ ᱦᱮᱱᱟᱭᱟ ᱚᱱᱛᱮ ᱨᱮ, ᱩᱱᱤ ᱦᱚᱸ ᱜᱚᱜ ᱟᱫᱮᱭᱟ᱾ ᱩᱱᱤ ᱫᱚ ᱮᱴᱟᱜ ᱦᱚᱲᱟᱜ ᱜᱚᱜ ᱮ ᱠᱟᱱᱟ ᱟᱨ ᱟᱹᱛᱩ ᱨᱮᱭᱟᱜ ᱠᱟᱱ ᱜᱮᱭᱟ, ᱪᱮᱫᱟᱜ ᱥᱮ ᱩᱱᱤ ᱫᱚ ᱯᱩᱭᱥᱟᱹᱭ ᱦᱟᱛᱟᱣ ᱠᱟᱜᱼᱟ ᱥᱮ ᱵᱷᱟᱹᱭ, ᱟᱨ ᱩᱱᱤ ᱫᱚ ᱮᱴᱟᱜ ᱦᱚᱲᱟᱜ ᱜᱚᱜᱼᱟ, ᱩᱱᱤ ᱫᱚ ᱯᱩᱭᱥᱟᱹ ᱛᱮ᱾ ᱟᱨ ᱤᱧ ᱫᱚ ᱟᱯᱱᱟᱨᱟᱜ ᱜᱮᱯᱮ ᱧᱮᱞ ᱫᱟᱲᱮᱭᱟᱜ ᱠᱟᱱᱟ, ᱠᱷᱮᱛ ᱦᱚᱸ ᱟᱹᱰᱤ ᱢᱟᱨᱟᱝ ᱢᱮᱱᱟᱜᱼᱟ ᱮᱠᱫᱚᱢ᱾ ᱪᱮᱫᱟᱜ ᱥᱮ ᱵᱷᱟᱹᱭ ᱛᱷᱚ ᱜᱮ ᱛᱩᱫᱩᱜ ᱠᱟᱱᱟ ᱞᱟᱜᱟᱛᱟᱨ, ᱪᱮᱫ ᱵᱚᱱ ᱢᱮᱱᱟ᱾ ᱛᱚ ᱴᱷᱤᱠ ᱜᱮᱭᱟ, ᱪᱮᱫᱟᱜ ᱥᱮ ᱞᱩᱴᱤ ᱠᱚᱦᱚᱸ ᱮᱠᱫᱚᱢ ᱟᱹᱰᱤᱜᱟᱱ ᱪᱮᱫ ᱠᱚ ᱢᱮᱱᱟ, ᱨᱚᱦᱚᱲᱚᱜ ᱠᱟᱱᱟ ᱥᱮ ᱟᱨ ᱛᱷᱚ ᱜᱮ ᱛᱩᱫᱩᱜ ᱠᱟᱱᱟ᱾ ᱴᱷᱤᱠ ᱜᱮᱭᱟ, ᱠᱳᱭ ᱫᱤᱠᱠᱟᱛ ᱟᱞᱚᱯᱮ ᱵᱩᱡᱷᱟᱹᱣ ᱛᱟᱵᱚᱱᱟ, ᱪᱮᱫᱟᱜ ᱥᱮ ᱛᱚ ᱴᱷᱤᱠ ᱜᱮᱭᱟ ᱢᱟ᱾